ᱟᱢᱟᱜ ᱢᱟᱢᱩ ᱚᱲᱟᱜ ᱨᱮ ᱪᱮᱫ ᱠᱚ ᱡᱚᱢ ᱦᱚᱪᱚ ᱠᱮᱫ ᱢᱮᱭᱟ? ᱥᱩᱠᱨᱤ᱾ ᱥᱩᱠᱨᱤ ᱡᱤᱞ? ᱦᱮᱸ᱾ ᱛᱮᱦᱮᱧᱟᱜ ᱵᱷᱤᱰᱤᱭᱳ ᱥᱴᱟᱨᱴᱚᱜ ᱠᱟᱱᱟ ᱱᱚᱣᱟ ᱟᱫᱷᱟ ᱦᱚᱨ ᱠᱷᱚᱱ᱾ ᱪᱤᱠᱟᱹᱛᱮ ᱪᱟᱠᱩᱞᱤᱭᱟᱹ ᱪᱟᱞᱟᱣ ᱨᱮᱭᱟᱜ ᱢᱮᱱᱟᱜᱼᱟ ᱛᱮᱦᱮᱧ ᱦᱚᱸ᱾ ᱪᱤᱠᱟᱹᱛᱮ ᱟᱞᱮᱭᱟᱜ ᱪᱟᱣᱞᱮ ᱪᱟᱵᱟ ᱟᱠᱟᱱ ᱛᱟᱞᱮᱭᱟ, ᱵᱟᱰᱟᱭ ᱜᱮᱭᱟ ᱯᱮ, ᱦᱟᱱᱟ ᱫᱷᱟᱣ ᱨᱮ ᱵᱟᱞᱮ ᱛᱤᱠᱤ ᱞᱮᱫ ᱛᱟᱦᱮᱱᱟ᱾ ᱢᱤᱫ ᱫᱷᱟᱣ ᱞᱮ ᱦᱟᱛᱟᱣ ᱟᱹᱜᱩ ᱞᱮᱫᱟ, ᱚᱱᱟ ᱦᱚᱸ ᱪᱟᱵᱟᱭᱮᱱᱟ᱾ ᱟᱨ ᱤᱧ ᱟᱨ ᱱᱚᱛᱮ ᱨᱮ ᱟᱞᱮᱭᱤᱡ ᱠᱮᱯᱴᱮᱱ ᱢᱮᱱᱟᱭ ᱛᱟᱞᱮᱭᱟ, ᱦᱟᱭ᱾ ᱛᱚ ᱵᱟᱱᱟ ᱦᱚᱲ ᱢᱮᱱᱟᱜ ᱞᱤᱧᱟ᱾ ᱟᱛᱨᱟ ᱦᱚᱨ ᱨᱮᱞᱤᱧ ᱛᱤᱸᱜᱩ ᱟᱠᱟᱱᱟ, ᱪᱤᱠᱟᱹᱛᱮ ᱵᱷᱤᱰᱤᱭᱳ ᱟᱯᱞᱳᱰᱤᱝ ᱨᱮᱭᱟᱜ ᱦᱚᱸ ᱢᱮᱱᱟᱜᱼᱟ ᱟᱨ ᱴᱟᱭᱤᱢ ᱟᱹᱰᱤ ᱜᱟᱱ ᱜᱮ ᱦᱩᱭ ᱠᱟᱱᱟ, ᱱᱤᱛᱚᱜ 10 ᱜᱟᱱ ᱵᱟᱡᱟᱜ ᱠᱟᱱᱟ᱾ ᱛᱚ ᱚᱱᱟ ᱠᱷᱟᱹᱛᱤᱨ ᱜᱮ ᱵᱷᱤᱰᱤᱭᱳ ᱟᱯᱞᱳᱰ ᱟᱹᱞᱤᱧ ᱟᱨᱞᱤᱧ ᱪᱟᱞᱟᱣ ᱩᱛᱟᱹᱨᱚᱜᱼᱟ ᱦᱟᱸᱜ᱾ ᱵᱮᱥᱤ ᱫᱚ ᱵᱟᱝᱜᱮ, ᱠᱷᱟᱹᱞᱤ ᱪᱟᱣᱞᱮ ᱟᱹᱜᱩ ᱨᱮᱭᱟᱜ ᱜᱮ ᱠᱟᱹᱢᱤ ᱢᱮᱱᱟᱜᱼᱟ ᱦᱟᱸᱜ᱾ ᱛᱮᱦᱮᱧᱟᱜ ᱢᱟᱨᱠᱮᱴ ᱫᱚ ᱠᱟᱹᱡ ᱵᱷᱤᱲ ᱫᱷᱟᱨᱟ ᱜᱮᱭᱟ, ᱢᱚᱛᱞᱚᱵ ᱠᱤ ᱡᱟᱦᱟᱱᱟᱜ ᱦᱩᱭᱩᱜ ᱠᱟᱱᱟ ᱛᱮᱦᱮᱧ ᱫᱚ, ᱟᱨ ᱯᱷᱟᱴᱟᱠ ᱵᱚᱱᱫᱚ ᱜᱮᱭᱟ, ᱟᱨ ᱥᱤᱛᱩᱝ ᱠᱟᱱᱟ ᱵᱷᱟᱭᱟ᱾ ᱴᱷᱤᱠ ᱜᱮ ᱵᱟᱢ ᱴᱷᱤᱠᱟᱹᱭᱟ᱾ ᱡᱚᱢᱟ चाट, दो जगह लिए थे चाट। ले, खाएंगे, खाएंगे। ᱡᱟᱦᱟᱸ ᱛᱤᱱᱟᱹᱜ ᱵᱟᱡᱟᱨ ᱨᱮ ᱠᱟᱹᱢᱤ ᱛᱟᱦᱮᱸ ᱠᱟᱱᱟ, ᱡᱚᱛᱚ ᱠᱟᱹᱢᱤ ᱠᱚᱢᱯᱞᱤᱴ ᱮᱱᱟ᱾ ᱟᱨ ᱱᱤᱛᱚᱜ ᱫᱚ ᱪᱟᱴ ᱠᱚ ᱡᱚᱢ ᱵᱟᱲᱟ ᱠᱟᱛᱮ ᱚᱲᱟᱜ ᱛᱮᱞᱤᱧ ᱪᱟᱞᱟᱜᱼᱟ᱾ ᱥᱟᱵ ᱟᱹᱜᱩ ᱛᱟᱞᱟᱝ ᱢᱮ᱾ ᱟᱨ ᱢᱤᱨᱪᱟ ᱢᱟ ᱫᱤᱡᱤᱭᱮ ᱮᱠ ᱴᱷᱚ ᱢᱮ᱾ ᱢᱟᱹᱨᱤᱪ ᱮᱢ ᱡᱚᱢᱟ ᱥᱮ ᱵᱟᱝ ᱭᱟ? Woke up on a Saturday morning, hoping that you had called me. Realized it was the afternoon. ᱦᱟᱭ ᱠᱚ ᱛᱟᱞᱟᱝ ᱢᱮ, ᱟᱹᱰᱤ ᱫᱤᱱ ᱯᱚᱨᱮ ᱠᱚ ᱧᱮᱞᱮᱫ ᱢᱮ, ᱦᱟᱭ ᱠᱚ ᱛᱟᱞᱟᱝ ᱢᱮ᱾ ᱢᱟ, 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 ᱢᱟ᱾ ᱢᱟ, ᱢᱟ, ᱞᱚᱜᱚᱱ᱾ ᱵᱷᱟᱨᱤ ᱵᱟᱢ ᱵᱩᱡᱷᱟᱹᱣ ᱫᱟᱢ? ᱵᱷᱟᱨᱤ ᱩᱱᱟᱹᱜ ᱥᱮᱬᱟ ᱦᱚᱨᱚᱜ ᱠᱟᱢ᱾ ᱩᱱᱟᱹᱜ ᱥᱮᱬᱟ ᱦᱚᱨᱚᱜ ᱠᱟᱢ᱾ ᱦᱳᱭ᱾ ᱞᱟᱸᱫᱟ, ᱠᱷᱟᱹᱞᱤ ᱨᱚᱲ ᱫᱚ ᱵᱟᱝ᱾ ᱦᱤᱡᱩᱜ ᱢᱮ ᱱᱚᱛᱮ᱾ ᱦᱤᱡᱩᱜ ᱢᱮ ᱱᱚᱛᱮ, ᱯᱤᱭᱟᱹᱨᱤ ᱞᱤᱧ᱾ ᱵᱤᱞᱤ ᱠᱟᱱᱟ, ᱫᱩ, ᱜᱚᱫ ᱟᱹᱜᱩᱭ ᱛᱟᱞᱟᱝ ᱢᱮ᱾ ᱠᱷᱟᱹᱞᱤ ᱱᱤᱱᱟᱹ ᱦᱚᱯᱚᱱᱟᱜ ᱦᱚᱸ ᱵᱤᱞᱤ ᱜᱮ ᱛᱟᱦᱮᱱᱟ, ᱱᱤᱱᱟᱹ ᱦᱚᱯᱚᱱᱟᱜ ᱵᱤᱞᱤ ᱛᱟᱦᱮᱱᱟ, ᱟᱨ ᱱᱤᱱᱟᱹ ᱦᱚᱯᱚᱱᱟᱜ ᱵᱤᱞᱤ ᱛᱟᱦᱮᱱᱟ᱾ ᱟᱪᱪᱷᱟ, ᱟᱢ ᱞᱟᱦᱟ ᱞᱟᱹᱭ ᱢᱮ ᱠᱤ ᱢᱟᱢᱩ ᱚᱲᱟᱜ ᱨᱮ ᱪᱮᱫ ᱠᱚ ᱡᱚᱢ ᱦᱚᱪᱚ ᱠᱮᱫ ᱢᱮᱭᱟ? ᱥᱩᱠᱨᱤ᱾ ᱥᱩᱠᱨᱤ ᱡᱤᱞ? ᱦᱮᱸ᱾ ᱟᱨ ᱪᱮᱫ ᱡᱤᱞ? ᱤᱱᱟᱹᱜ ᱜᱮ᱾ ᱠᱷᱟᱹᱞᱤ ᱥᱩᱠᱨᱤ ᱡᱤᱞ ᱜᱮ? ᱱᱚᱣᱟ ᱨᱚᱲ ᱢᱮ ᱞᱟᱦᱟ, ᱨᱚᱲ ᱢᱮ, ᱤᱱᱟᱹ ᱯᱚᱨᱮ᱾ ᱟᱪᱪᱷᱟ, ᱪᱮᱫ ᱠᱚ ᱡᱚᱢ ᱦᱚᱪᱚᱣᱟᱜ ᱢᱮ ᱟᱢ? ᱵᱮᱥ ᱴᱷᱤᱠ ᱞᱟᱹᱭ ᱢᱮ, ᱪᱮᱫ ᱪᱮᱫ ᱠᱚ ᱡᱚᱢ ᱦᱚᱪᱚ ᱠᱮᱫ ᱢᱮ ᱟᱢ ᱚᱲᱟᱜ ᱨᱮ, ᱞᱟᱹᱭ ᱢᱮ᱾ ᱟᱹᱰᱤ ᱠᱤᱪᱷᱩ᱾ ᱟᱹᱰᱤ ᱠᱤᱪᱷᱩ? ᱢᱟᱱᱮ ᱪᱮᱫ ᱪᱮᱫ ᱡᱤᱞ ᱠᱚ ᱡᱚᱢ ᱦᱚᱪᱚ ᱠᱮᱫ ᱢᱮ, ᱚᱱᱟ ᱞᱟᱦᱟ ᱞᱟᱹᱭ ᱢᱮ᱾ ᱦᱮᱸ? ᱥᱩᱠᱨᱤ ᱡᱤᱞ᱾ ᱥᱩᱠᱨᱤ ᱡᱤᱞ ᱟᱨ? ᱟᱨ ᱤᱱᱟᱹᱜ ᱜᱮ᱾ ᱠᱷᱟᱹᱞᱤ ᱥᱩᱠᱨᱤ ᱡᱤᱞ ᱜᱮ? ᱯᱳᱞᱴᱤ ᱡᱤᱞ ᱫᱚ ᱵᱟᱝᱟ? ᱯᱳᱞᱴᱤ ᱡᱤᱞ ᱵᱟᱝ᱾ ᱟᱨ ᱵᱤᱞᱤ ᱠᱚ ᱵᱟᱝ ᱡᱚᱢ ᱞᱮᱫᱟ? ᱵᱤᱞᱤ ᱠᱚ ᱵᱟᱝ ᱡᱚᱢ ᱜᱮᱭᱟ᱾ ᱵᱟᱝ ᱡᱚᱢ ᱟᱠᱟᱫ? ᱠᱷᱟᱹᱞᱤ ᱥᱩᱠᱨᱤ ᱡᱤᱞ ᱜᱮ? ᱟᱨ ᱢᱤᱫ ᱫᱷᱟᱣ ᱮᱢ ᱪᱟᱞᱟᱜᱼᱟ ᱥᱮ, ᱩᱱ ᱫᱚ ᱰᱷᱮᱨ ᱫᱷᱟᱨᱟ ᱡᱤᱞ ᱢᱮᱛᱟ ᱠᱚ ᱢᱮ, ᱦᱳᱭ᱾ ᱵᱟᱦ, ᱪᱮᱫ ᱮᱢ ᱦᱟᱛᱟᱣ ᱠᱮᱫ ᱛᱟᱞᱟᱝ? ᱱᱚᱣᱟ ᱫᱚ ᱚᱠᱚᱭ ᱞᱟᱹᱜᱤᱫ? ᱟᱢ ᱞᱟᱹᱜᱤᱫ᱾ ᱟᱨ ᱚᱱᱟ ᱫᱚ? ᱤᱧ ᱞᱟᱹᱜᱤᱫ᱾ ᱚ, ᱤᱧ ᱫᱚ ᱚᱱᱟᱧ ᱞᱟᱹᱭ ᱞᱮᱫ ᱫᱚ, ᱠᱩᱨᱠᱩᱨᱮ ᱤᱧ, ᱟᱢ ᱫᱚ ᱵᱷᱮᱜᱟᱨᱟᱜ᱾ ᱵᱟᱝ ᱞᱟᱹᱭ ᱫᱚ, ᱠᱷᱟᱹᱞᱤ ᱱᱤᱭᱟᱹ ᱜᱮ ᱵᱟᱱᱟ ᱦᱚᱲ᱾ ᱦᱮᱸ, ᱱᱚᱣᱟ ᱜᱮ ᱵᱟᱱᱟ ᱦᱚᱲ? ᱦᱮᱸ᱾ ᱱᱚᱣᱟᱴᱟᱜ ᱵᱟᱱᱟ ᱦᱚᱲ ᱥᱮ ᱱᱚᱣᱟᱴᱟᱜ ᱵᱟᱱᱟ ᱦᱚᱲ? ᱱᱤᱭᱟᱹ ᱜᱮ ᱵᱟᱱᱟ ᱦᱚᱲ᱾ ᱟᱨ ᱱᱚᱣᱟ ᱫᱚ ᱤᱧ ᱮᱠᱞᱟ? ᱦᱮᱸ? ᱵᱟᱱᱟ ᱦᱚᱲ᱾ ᱚ, ᱱᱚᱣᱟ ᱵᱟᱱᱟ ᱦᱚᱲ᱾ ᱟᱪᱪᱷᱟ, ᱴᱷᱤᱠ᱾ ᱚᱱᱟ ᱨᱮ ᱢᱟ ᱱᱤᱝᱠᱟᱹᱱᱟᱜ ᱢᱮᱱᱟᱜᱼᱟ, ᱢᱩᱴᱩ ᱯᱟᱛᱞᱩ ᱢᱮᱱᱟᱜ ᱠᱤᱱᱟ ᱱᱤᱭᱟᱹ᱾ ᱟᱪᱪᱷᱟ, ᱢᱩᱴᱩ ᱯᱟᱛᱞᱩ᱾ ᱦᱳᱭ, ᱢᱩᱴᱩ ᱯᱟᱛᱞᱩ ᱢᱮᱱᱟᱜ ᱠᱤᱱᱟ ᱱᱚᱣᱟ ᱨᱮ᱾ ᱮ ᱢᱟ, ᱚᱲᱮᱡ ᱛᱟᱞᱟᱝ ᱢᱮ ᱛᱚᱵᱮ, ᱡᱚᱢ ᱞᱮᱜᱮ ᱞᱟᱝ᱾ ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱱᱚᱰᱮ ᱜᱮ ᱥᱟᱭᱤᱰ ᱨᱮᱠᱚ ᱜᱮᱨᱟ, ᱱᱚᱰᱮ ᱥᱟᱭᱤᱰ ᱨᱮ ᱢᱟ ᱦᱟᱸᱜ᱾ ᱦᱟᱯᱮ, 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 ᱜᱮᱨᱟ᱾ ᱦᱳᱭ, ᱚᱱᱠᱟᱭ ᱢᱮᱥᱮ ᱢᱟ ᱦᱟᱸᱜ᱾ ᱪᱚᱞᱚ, ᱪᱚᱞᱚ, ᱡᱳᱨ ᱞᱟᱜᱟᱣ ᱢᱮ᱾ ᱚᱦᱚ᱾ ᱦᱳᱭ, ᱚᱱᱠᱟ ᱢᱟ ᱦᱟᱸᱜ᱾ ᱚᱲᱮᱡ ᱮᱱᱟ᱾ ᱧᱮᱞ ᱞᱮᱭᱟᱢ? ᱚᱲᱮᱡ ᱥᱮᱬᱟ ᱠᱮᱜ ᱟᱢ ᱥᱮ? ᱩᱰᱩᱠ ᱛᱟᱞᱟᱝ ᱢᱮ, ᱟᱢ ᱢᱟᱨᱟᱝ᱾ ᱟᱢ ᱢᱟᱨᱟᱝ᱾ ᱟᱢ ᱢᱟᱨᱟᱝ᱾ ᱟᱢ ᱢᱟᱨᱟᱝ ᱡᱚᱢ ᱢᱮᱥᱮ, ᱟᱢ ᱢᱟᱨᱟᱝ᱾ ᱤᱧ ᱢᱟᱨᱟᱝ ᱜᱮ᱾ ᱦᱳᱭ, ᱦᱳᱭ᱾ ᱛᱮᱦᱮᱧᱟᱜ ᱢᱳᱥᱚᱢ ᱨᱮᱭᱟᱜ ᱪᱮᱫ ᱯᱮ ᱞᱟᱹᱭᱟ? ᱢᱚᱛᱞᱚᱵ, ᱟᱹᱰᱤ ᱪᱮᱦᱨᱟ ᱢᱮᱱᱟᱜᱼᱟ᱾ ᱞᱟᱦᱟ ᱥᱮᱛᱟᱜ ᱫᱚᱭ ᱫᱟᱜ ᱫᱟᱜ ᱠᱮᱜᱼᱟ, ᱢᱚᱛᱞᱚᱵ, ᱥᱚᱨᱤ, ᱥᱮᱛᱟᱜ ᱫᱚ ᱵᱟᱝᱜᱮ, ᱱᱤᱛᱚᱜ ᱢᱤᱫ ᱜᱷᱟᱹᱲᱤᱡ ᱞᱟᱦᱟ ᱜᱮ ᱫᱟᱜ ᱫᱟᱜ ᱠᱮᱜᱼᱟ ᱛᱤᱠᱤᱱ᱾ ᱟᱫᱚᱞᱮ ᱢᱚᱱᱮ ᱠᱮᱜᱼᱟ, ᱪᱚᱞᱚ, ᱱᱤᱛᱚᱜ ᱫᱚ, ᱛᱮᱦᱮᱧ ᱫᱚ ᱱᱤᱛᱚᱜ ᱠᱷᱚᱱ ᱠᱨᱤᱠᱮᱴ ᱵᱚᱱ ᱠᱷᱮᱞᱟ᱾ ᱛᱚ, ᱱᱤᱛᱚᱜ 3:30 ᱵᱟᱡᱟᱜ ᱠᱟᱱᱟ ᱟᱨ ᱱᱚᱛᱮ ᱨᱮ ᱱᱩᱭ ᱵᱚᱭᱦᱟ ᱢᱮᱱᱟᱭᱟ ᱟᱨ ᱱᱚᱛᱮ ᱨᱮ ᱢᱤᱫᱴᱟᱝ ᱜᱤᱫᱽᱨᱟᱹ ᱢᱮᱱᱟᱭᱟ᱾ ᱱᱩᱭ ᱫᱚ ᱢᱟᱱᱮ ᱠᱟᱠᱩ ᱤᱧᱟᱭ ᱛᱚ, ᱚᱱᱟ ᱠᱷᱟᱹᱛᱤᱨ ᱜᱮ᱾ ᱪᱚᱞᱚ, ᱟᱞᱮ ᱜᱮᱞᱮ ᱠᱷᱮᱞ ᱞᱟᱹᱜᱤᱫ᱾ ᱪᱮᱫ ᱮᱢ ᱪᱤᱠᱟᱹᱭᱟ ᱣᱮᱥᱮ ᱵᱷᱤ, ᱦᱮᱸ? Time pass. ᱫᱚᱢᱮ, ᱫᱚᱢᱮ ᱠᱷᱟᱹᱛᱤᱨ ᱫᱚ ᱟᱞᱚᱢ ᱥᱟᱢᱵᱟᱭᱟ᱾ ᱴᱷᱤᱠ ᱜᱮᱭᱟ, ᱛᱟᱞᱟ ᱨᱮᱱᱟᱜ ᱫᱚ ᱛᱟᱦᱮᱸ ᱦᱚᱪᱚᱱᱤᱡ ᱚᱱᱠᱟ᱾ ᱴᱷᱤᱠ ᱜᱮᱭᱟ, ᱱᱤᱛᱚᱜ ᱱᱚᱢᱵᱚᱨ ᱟᱹᱧ᱾ ᱟᱫᱚ ᱚᱠᱚᱭ ᱮᱠ ᱫᱩᱭ ᱯᱟᱲᱟᱜ ᱠᱟᱱᱟ ᱚᱱᱟ ᱫᱚ᱾ ᱤᱧ ᱛᱟᱦᱞᱮ ᱯᱷᱟᱨᱥᱴ ᱚᱣᱟᱱ᱾ ᱯᱷᱟᱨᱥᱴ ᱚᱣᱟᱱ᱾ ᱤᱧ ᱮᱠ, ᱫᱤᱞᱤᱯ ᱛᱤᱱ᱾ ᱦᱮᱸ? ᱟᱨ ᱟᱞᱮᱭᱟᱜ ᱠᱷᱮᱞ ᱨᱮᱭᱟᱜ ᱱᱤᱭᱚᱢ ᱱᱚᱝᱠᱟᱱᱟᱜ ᱠᱟᱱᱟ ᱠᱤ ᱱᱚᱣᱟ ᱡᱟᱦᱟᱸ ᱥᱟᱨᱠᱮᱞ ᱞᱮ ᱵᱮᱱᱟᱣ ᱟᱠᱟᱫ ᱱᱚᱝᱠᱟ ᱛᱮ ᱥᱟᱭᱤᱰ ᱥᱟᱭᱤᱰ ᱛᱮ, ᱚᱱᱟ ᱠᱷᱚᱱ ᱡᱩᱫᱤ ᱡᱟᱦᱟᱸᱭ ᱰᱤᱯᱷᱮᱱᱥ ᱢᱚᱛᱞᱚᱵ ᱠᱤ ᱵᱟᱨᱦᱮ ᱫᱟᱞᱟᱭ ᱥᱟᱨᱠᱮᱞ ᱠᱷᱚᱱ, ᱩᱱᱤ ᱫᱚ ᱟᱣᱩᱴᱚᱜᱼᱟᱭ᱾ ᱪᱤᱠᱟᱹᱛᱮ ᱯᱮ ᱦᱚᱲ ᱜᱮᱞᱮ ᱠᱷᱮᱞ ᱫᱟ ᱥᱮ᱾ Woke up on a Saturday morning, hoping that you had called me. Realized it was the afternoon, I'm still sleeping off the party. The party from the night before. Summer heat had us down at the shore. I told you what you meant to me. Hoping that one day I'd be your everything. Hope you agree, girl, I just wanna be your ᱱᱤᱛᱚᱜ ᱫᱷᱟᱹᱨᱤᱡ ᱛᱮ ᱩᱛᱩ ᱟᱹᱣᱨᱤᱢ ᱤᱥᱤᱱᱟ? ᱪᱮᱫ ᱮᱢ ᱩᱛᱩᱭᱮᱫᱟ? ᱳ᱾ ᱟᱞᱩ ᱯᱷᱨᱟᱭ᱾ ᱟᱞᱩ ᱯᱷᱨᱟᱭ, ᱟᱞᱩ ᱵᱷᱟᱡᱟ, ᱟᱞᱩ ᱵᱷᱟᱡᱟ ᱠᱚ ᱞᱟᱹᱭ ᱜᱮᱭᱟ, ᱵᱟᱲᱟᱭᱟᱢ ᱥᱮ ᱵᱟᱝ? ᱱᱚᱣᱟ ᱯᱷᱨᱟᱭ ᱦᱚᱸᱢ ᱞᱟᱹᱭ ᱫᱟᱲᱮᱭᱟᱜᱼᱟ, ᱵᱷᱟᱡᱟ ᱦᱚᱸᱢ ᱞᱟᱹᱭ ᱫᱟᱲᱮᱭᱟᱜᱼᱟ᱾ ᱟᱫᱚ ᱱᱚᱨᱢᱟᱞ ᱵᱷᱟᱥᱟ ᱛᱮᱫᱚ ᱵᱷᱟᱡᱟ ᱜᱮᱵᱚᱱ ᱞᱟᱹᱭᱟ᱾ ᱱᱚᱣᱟ ᱫᱚ ᱯᱷᱨᱟᱭ᱾ ᱯᱷᱨᱟᱭ ᱫᱚ ᱚᱱᱟ ᱥᱩᱱᱩᱢ ᱨᱮ, ᱡᱮᱭᱥᱮ ᱠᱤ ᱯᱚᱠᱚᱲᱤ ᱠᱚ ᱚᱱᱟ ᱯᱷᱨᱟᱭ ᱩᱰᱩᱠ ᱟᱠᱚ, ᱚᱱᱟ ᱯᱷᱨᱟᱭ᱾ ᱱᱚᱰᱮ, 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 ᱱᱚᱰᱮ᱾ ᱚᱠᱟᱨᱮ ᱟᱫᱚᱢ ᱡᱚᱢᱟ? ᱟᱨ ᱞᱟᱭᱤᱴ ᱜᱮ ᱵᱟᱝ ᱡᱩᱞ ᱛᱟᱦᱮᱱᱟ ᱥᱮ᱾ ᱛᱮᱦᱮᱧ ᱧᱤᱫᱟᱹ ᱨᱮ ᱥᱯᱮᱥᱟᱞ ᱫᱚ ᱱᱚᱣᱟ ᱠᱟᱱ ᱛᱟᱞᱮᱭᱟ, ᱨᱩᱴᱤ ᱱᱚᱛᱮ ᱨᱮ ᱢᱮᱱᱟᱜᱼᱟ, ᱦᱟᱱᱛᱮ ᱨᱮ ᱫᱟᱹᱞ ᱨᱟᱥᱮ ᱥᱟᱞᱟᱜ ᱫᱚ ᱤᱧ ᱫᱚ ᱵᱟᱹᱧ ᱡᱚᱢ ᱫᱟᱲᱮᱭᱟᱜᱼᱟ, ᱚᱱᱟ ᱠᱷᱟᱹᱛᱤᱨ ᱛᱮ ᱤᱧ ᱞᱟᱹᱜᱤᱫ ᱠᱚ ᱵᱷᱟᱡᱟ ᱟᱠᱟᱫᱼᱟ ᱟᱹᱞᱩ ᱵᱷᱟᱡᱟ᱾ ᱥᱮ ᱟᱢ ᱞᱟᱹᱜᱤᱫ? ᱡᱟᱦᱟᱸᱭ ᱜᱮ ᱡᱚᱢ ᱫᱟᱲᱮᱭᱟᱜ᱾ ᱟᱢ ᱫᱟᱲᱮ, ᱤᱧ ᱫᱟᱲᱮ᱾ ᱟᱢ ᱫᱟᱲᱮ, ᱤᱧ ᱫᱟᱲᱮ᱾ ᱨᱩᱴᱤ ᱫᱚ ᱵᱮᱥᱤ ᱰᱷᱮᱨ ᱵᱟᱹᱧ ᱡᱚᱢ ᱫᱟᱲᱮᱭᱟᱜᱼᱟ᱾ ᱛᱤᱱᱟᱹᱜ ᱢᱮᱱᱟᱜᱼᱟ? ᱮᱠ, ᱫᱳ, ᱛᱤᱱ, ᱪᱟᱨ, ᱯᱟᱸᱪ, ᱪᱷᱚᱴᱤ᱾ ᱯᱮᱭᱟ, ᱯᱮᱭᱟ᱾ ᱵᱟᱥ, ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱱᱟ᱾ ᱡᱟᱦᱟᱸ ᱛᱤᱥ ᱜᱮ ᱵᱷᱤᱰᱤᱭᱳ ᱥᱚᱨᱴ ᱵᱮᱱᱟᱜᱼᱟ ᱥᱮ, ᱛᱚ ᱤᱱᱥᱴᱟᱜᱨᱟᱢ ᱨᱮᱧ ᱟᱲᱟᱜᱟ ᱠᱤ ᱡᱟᱦᱟᱱᱟᱜ ᱠᱚ ᱡᱩᱫᱤ ᱠᱚᱥᱪᱮᱱ ᱠᱚ ᱢᱮᱱᱟᱜ ᱛᱟᱯᱮᱭᱟ, ᱛᱚ ᱠᱚᱢᱮᱱᱴ ᱨᱮᱯᱮ ᱞᱟᱹᱭ ᱫᱟᱲᱮᱭᱟᱜᱼᱟ ᱟᱨ ᱤᱧ ᱵᱷᱤᱰᱤᱭᱳ ᱛᱷᱨᱩ ᱛᱤᱧ ᱨᱤᱯᱞᱟᱭᱟ᱾ ᱛᱚ ᱚᱱᱠᱟ ᱜᱮ ᱦᱚᱞᱟ ᱦᱚᱸ ᱤᱱᱥᱴᱟᱜᱨᱟᱢ ᱨᱮ ᱥᱴᱳᱨᱤ ᱨᱮᱧ ᱰᱟᱞᱟᱣ ᱞᱮᱫ ᱛᱟᱦᱮᱱᱟ, ᱯᱮᱭᱟ ᱯᱩᱱᱭᱟ ᱫᱚ ᱵᱟᱝ, ᱤᱱᱠᱟᱹ ᱢᱚᱬᱮ ᱛᱩᱨᱩᱭ ᱜᱚᱴᱟᱝ ᱜᱮ ᱠᱚᱥᱪᱮᱱ ᱦᱮᱡ ᱟᱠᱟᱱᱟ, ᱡᱚ ᱠᱤ ᱱᱤᱛᱚᱜᱟᱜ ᱵᱷᱤᱰᱤᱭᱳ ᱨᱮ, ᱱᱤᱛᱚᱜ ᱟᱯᱮ ᱠᱚ ᱥᱟᱢᱟᱝ ᱨᱮᱜᱮ ᱚᱱᱟ ᱨᱮᱭᱟᱜ ᱛᱮᱞᱟᱧ ᱮᱢᱟ᱾ ᱛᱚ ᱢᱤᱫᱴᱟᱝ ᱢᱤᱫᱴᱟᱝ ᱡᱚᱛᱚ ᱠᱷᱚᱱ ᱞᱟᱦᱟ ᱦᱮᱡ ᱟᱠᱟᱱᱟ, ᱧᱩᱛᱩᱢ ᱠᱟᱱᱟ ᱯᱷᱩᱨᱜᱟᱹᱞ ᱢᱟᱱᱰᱤ᱾ ᱧᱩᱛᱩᱢ ᱨᱮᱜᱮ ᱟᱡᱟᱫᱤ ᱢᱮᱱᱟᱜ ᱛᱟᱢᱟ ᱵᱚᱭᱦᱟ᱾ ᱫᱟᱫᱟ, ᱟᱹᱵᱤᱱ ᱫᱚ ᱢᱟᱱᱛᱷᱞᱤ ᱛᱤᱱᱟᱹᱜ ᱠᱟᱛᱮ ᱛᱤᱱᱟᱹᱜ ᱠᱟᱛᱮ ᱤᱱᱠᱟᱢ ᱛᱟᱹᱵᱤᱱ ᱟᱨ ᱟᱹᱵᱤᱱᱟᱜ ᱚᱲᱟᱜ ᱛᱟᱹᱵᱤᱱ ᱫᱚ ᱚᱠᱟᱨᱮ? ᱡᱟᱹᱨᱩᱲ ᱟᱹᱞᱤᱧᱟᱜ ᱠᱚᱥᱪᱮᱱ ᱨᱮᱱᱟᱜ ᱮᱱᱥᱟᱨ ᱮᱢ ᱵᱤᱱ᱾ ᱤᱱᱠᱟᱢ ᱨᱤᱞᱮᱴᱮᱰ ᱢᱟ ᱟᱹᱰᱤ ᱜᱟᱱ ᱜᱮ ᱠᱚᱥᱪᱮᱱ ᱦᱮᱡ ᱠᱟᱱᱟ᱾ ᱤᱱᱠᱟᱢ ᱫᱚ ᱡᱟᱹᱥᱛᱤ ᱫᱚ ᱩᱛᱟᱹᱨ ᱫᱚ ᱵᱟᱝ ᱦᱤᱡᱩᱜᱼᱟ, ᱪᱤᱠᱟᱹᱛᱮ ᱟᱹᱞᱤᱧᱟᱜ ᱫᱚ ᱩᱱᱟᱹᱜ ᱥᱮᱬᱟ ᱪᱮᱱᱮᱞ ᱦᱚᱸ ᱵᱟᱝ ᱠᱟᱱᱟ, ᱵᱟᱥ ᱩᱱᱟᱹᱜ ᱵᱷᱤᱭᱩᱡᱽ ᱦᱚᱸ ᱵᱟᱭ ᱦᱤᱡᱩᱜᱼᱟ᱾ ᱟᱨ ᱱᱚᱨᱢᱟᱞᱤ ᱦᱤᱡᱩᱜ ᱠᱟᱱᱟ, ᱞᱮᱠᱤᱱ ᱩᱱᱟᱹᱜ ᱡᱟᱹᱥᱛᱤ ᱫᱚ ᱵᱟᱝ ᱜᱮ᱾ ᱟᱪᱪᱷᱟ, ᱚᱲᱟᱜ ᱨᱮᱭᱟᱜ ᱠᱚᱥᱪᱮᱱ ᱫᱚ ᱟᱹᱰᱤ ᱜᱟᱱ ᱜᱮ ᱦᱮᱡ ᱟᱠᱟᱱ ᱛᱟᱦᱮᱱᱟ᱾ ᱛᱚ ᱚᱲᱟᱜ ᱫᱚ ᱦᱩᱭᱩᱜ ᱠᱟᱱᱟ ᱰᱷᱤᱞᱟᱦᱟᱨᱟ ᱟᱹᱛᱩ ᱫᱚ ᱦᱩᱭᱩᱜ ᱠᱟᱱᱟ, ᱟᱨ ᱱᱚᱣᱟ ᱫᱚ ᱪᱟᱠᱩᱞᱤᱭᱟ ᱟᱨ ᱵᱟᱦᱮᱨᱜᱚᱲᱟ ᱛᱟᱞᱟᱨᱮ ᱢᱮᱱᱟᱜᱼᱟ, ᱡᱚ ᱠᱤ ᱡᱷᱟᱲᱠᱷᱚᱸᱰ ᱨᱮ ᱤᱥᱴ ᱥᱤᱝᱵᱷᱩᱢ ᱡᱤᱞᱟ ᱠᱟᱱᱟ᱾ ᱟᱨ ᱥᱮᱠᱮᱱᱰ ᱠᱚᱥᱪᱮᱱ ᱢᱮᱱᱟᱜᱼᱟ ᱯᱨᱮᱢ ᱥᱚᱨᱮᱱᱟᱜ, ᱫᱟᱫᱟ ᱥᱤᱢᱟ ᱦᱤᱞᱤ ᱫᱚ ᱪᱮᱫ ᱞᱟᱹᱜᱤᱫ ᱟᱭᱟᱜ ᱵᱷᱤᱰᱤᱭᱳ ᱨᱮ ᱠᱚᱢᱮᱱᱴ ᱥᱮᱠᱥᱚᱱ ᱫᱚ ᱚᱯᱷ ᱠᱟᱜ ᱠᱟᱱᱟᱭ? ᱡᱟᱦᱟᱸ ᱛᱤᱨᱮ ᱟᱡ ᱛᱮᱦᱚᱸ ᱚᱯᱷ ᱵᱟᱲᱟᱜ ᱜᱮᱭᱟ, ᱢᱚᱛᱞᱚᱵ ᱚᱱᱠᱟ ᱢᱟ ᱵᱟᱹᱧ ᱴᱷᱤᱠᱟᱹᱭᱮᱫᱟ ᱠᱤ ᱚᱯᱷᱚᱜ ᱜᱮᱭᱟᱹᱧ, ᱞᱮᱠᱤᱱ ᱚᱱᱠᱟ ᱢᱤᱫ ᱵᱟᱨ ᱚᱯᱷ ᱵᱟᱲᱟ ᱟᱠᱟᱱ ᱜᱮᱭᱟ, ᱞᱮᱠᱤᱱ ᱤᱧ ᱟᱨᱦᱚᱸᱧ ᱚᱱ ᱜᱚᱫ ᱠᱟᱜᱼᱟ᱾ ᱛᱷᱟᱨᱰ ᱠᱚᱥᱪᱮᱱ ᱦᱩᱭᱩᱜ ᱠᱟᱱᱟ ᱰᱨᱤᱢ ᱜᱟᱨᱞ ᱟᱜ, what is your dream for future? Dream girl, dream question ᱜᱮ ᱠᱩᱞᱤ ᱠᱤᱫᱤᱧᱟ᱾ ᱣᱮᱥᱮ ᱵᱷᱤ ᱯᱷᱤᱭᱩᱪᱟᱨ ᱨᱮᱫᱚ ᱯᱞᱮᱱᱤᱝ ᱪᱮᱫ ᱤᱧ ᱞᱟᱹᱭᱟ ᱠᱤ ᱮᱥᱮ ᱥᱮᱬᱟ ᱤᱭᱩᱴᱩᱵᱟᱨ ᱯᱟᱞᱮᱧ ᱵᱮᱱᱟᱜ ᱢᱟ, ᱟᱨ ᱡᱩᱫᱤ ᱜᱚᱵᱷᱚᱨᱱᱢᱮᱱᱴ ᱡᱚᱵ ᱠᱚ ᱡᱩᱫᱤᱧ ᱧᱟᱢ ᱠᱷᱟᱱ ᱫᱚ ᱟᱨᱦᱚᱸ ᱱᱟᱯᱟᱭᱚᱜᱼᱟ, ᱛᱟᱠᱤ ᱵᱷᱤᱰᱤᱭᱳ ᱨᱮ ᱟᱯᱮ ᱠᱚᱦᱚᱸ ᱤᱢᱯᱨᱩᱵᱷᱢᱮᱱᱴ ᱦᱤᱡᱩᱜᱼᱟ, ᱱᱤᱛᱚᱜ ᱡᱟᱦᱟᱸ ᱞᱮᱠᱟ ᱢᱮᱱᱟᱜᱼᱟ ᱚᱱᱟ ᱠᱷᱚᱱ ᱟᱨᱦᱚᱸ ᱪᱮᱛᱟᱱ ᱫᱷᱟᱨᱟ ᱧᱚᱜ᱾ ᱚᱨᱵᱤᱱᱫ ᱢᱟᱨᱟᱱᱰᱤᱭᱟᱜ ᱠᱚᱥᱪᱮᱱ, ᱫᱟᱫᱟ ᱟᱢ ᱛᱤᱥ ᱦᱤᱡᱩᱜ ᱠᱟᱱᱟᱢ ᱠᱟᱲᱚ ᱠᱚᱭᱞᱤ ᱜᱟᱰᱟ ᱧᱮᱞ? ᱠᱟᱲᱚ ᱠᱚᱭᱞᱤ ᱜᱟᱰᱟ ᱧᱮᱞ ᱯᱞᱮᱱᱤᱝ ᱵᱮᱱᱟᱣ ᱦᱩᱭᱩᱜᱼᱟ᱾ ᱠᱟᱲᱚ ᱠᱚᱭᱞᱤ ᱦᱚᱸ, ᱡᱩᱫᱤ ᱯᱮ ᱢᱚᱱᱮ ᱠᱷᱟᱱ ᱫᱚ ᱠᱤ ᱠᱟᱲᱚ ᱠᱚᱭᱞᱤ ᱨᱮᱭᱟᱜ ᱦᱚᱸ ᱵᱞᱚᱜ ᱫᱚᱨᱠᱟᱨ, ᱛᱚ ᱤᱧ ᱠᱳᱥᱤᱥᱟᱹᱧ ᱠᱤ ᱠᱟᱲᱚ ᱠᱚᱭᱞᱤ ᱜᱟᱰᱟ ᱧᱮᱞ ᱪᱟᱞᱟᱣ ᱦᱩᱭᱩᱜᱼᱟ ᱢᱮᱱᱛᱮ᱾ ᱟᱨ ᱤᱱᱟᱹ ᱯᱚᱨᱮ ᱦᱩᱭᱩᱜ ᱠᱟᱱᱟ ᱥᱴᱤᱯᱷᱮᱱᱟᱜ ᱠᱚᱥᱪᱮᱱ ᱦᱩᱭᱩᱜ ᱠᱟᱱᱟ, ᱟᱯ ᱩᱲᱤᱥᱥᱟ ᱠᱟᱵ ᱟᱭᱮ ᱛᱷᱮ ᱞᱟᱥᱴ ᱴᱟᱭᱤᱢ ᱟᱨ ᱯᱞᱮᱥ ᱠᱟ ᱱᱟᱢ? ᱩᱲᱤᱥᱥᱟ ᱫᱚᱧ ᱪᱟᱞᱟᱣ ᱠᱟᱱᱟ ᱠᱷᱟᱹᱞᱤ ᱵᱟᱨᱤᱯᱟᱫᱟ ᱜᱮ, ᱡᱚ ᱠᱤ ᱤᱧᱟᱹᱜ ᱮᱰᱤᱴᱤᱝ ᱨᱮᱭᱟᱜ ᱠᱟᱹᱢᱤ ᱛᱟᱦᱮᱸ ᱠᱟᱱ ᱛᱟᱦᱮᱱᱟ, ᱡᱚ ᱠᱤ ᱚᱱᱟ ᱚᱞᱨᱮᱰᱤ ᱚᱱᱟ ᱢᱤᱭᱩᱡᱤᱠ ᱵᱷᱤᱰᱤᱭᱳ ᱯᱮ ᱧᱮᱞ ᱟᱠᱟᱫ ᱜᱮᱭᱟ, ᱛᱚ ᱚᱱᱟ ᱨᱮᱭᱟᱜ ᱠᱟᱹᱢᱤ ᱠᱷᱟᱹᱛᱤᱨ ᱜᱤᱧ ᱪᱟᱞᱟᱣ ᱞᱮᱱ ᱛᱟᱦᱮᱱᱟ᱾ ᱵᱟᱹᱧ ᱴᱷᱤᱠᱟᱹᱭᱮᱫᱟ ᱞᱟᱥᱴ ᱴᱟᱭᱤᱢ ᱛᱤᱥᱤᱧ ᱪᱟᱞᱟᱣ ᱞᱮᱱᱟ᱾ ᱤᱱᱟᱹ ᱯᱚᱨᱮ imj.s ᱟᱜ ᱠᱚᱥᱪᱮᱱ ᱠᱟᱱᱟ, ᱢᱤᱴᱟᱯ ᱠᱟᱵ ᱨᱟᱠᱷᱳᱜᱮ 50K ᱠᱤ ᱠᱷᱩᱥᱤ ᱢᱮ? ᱢᱤᱴᱟᱯ ᱨᱮᱭᱟᱜ ᱫᱚ ᱠᱳᱱᱳ ᱯᱞᱮᱱᱤᱝ ᱫᱚ ᱵᱟᱹᱧ ᱫᱚᱦᱚ ᱟᱠᱟᱫ, ᱞᱮᱠᱤᱱ ᱡᱩᱫᱤ ᱟᱯᱮ ᱠᱚᱣᱟᱜ ᱰᱤᱢᱟᱱᱰ ᱵᱮᱥᱤ ᱜᱮ ᱵᱟᱹᱲᱛᱤᱜᱼᱟ ᱠᱤ ᱵᱟᱝᱜᱮ ᱱᱚᱣᱟ ᱮᱨᱤᱭᱟ ᱨᱮ ᱢᱤᱴᱟᱯ ᱵᱚᱱ ᱫᱚᱦᱚᱭᱟ ᱢᱮᱱᱛᱮ, ᱛᱚ ᱡᱟᱹᱨᱩᱲ ᱫᱚᱦᱚ ᱦᱩᱭᱩᱜᱼᱟ ᱢᱮᱱᱛᱮ, ᱡᱟᱹᱨᱩᱲ ᱫᱚᱦᱚ ᱦᱩᱭᱩᱜᱼᱟ᱾ ᱛᱚ ᱠᱳᱭ ᱯᱞᱮᱱᱤᱝ ᱵᱟᱹᱱᱩᱜᱼᱟ᱾ ᱵᱟᱥ ᱱᱚᱣᱟ ᱜᱮ ᱞᱟᱥᱴ ᱠᱚᱥᱪᱮᱱ ᱛᱟᱦᱮᱸ ᱠᱟᱱᱟ᱾ ᱟᱨ ᱱᱚᱝᱠᱟ ᱜᱮ ᱡᱩᱫᱤ ᱡᱟᱦᱟᱸ ᱛᱤᱥ ᱠᱚ ᱵᱷᱤᱰᱤᱭᱳ ᱵᱟᱭ ᱵᱮᱱᱟᱜ ᱠᱷᱟᱱ ᱫᱚ ᱠᱚᱢᱮᱱᱴ ᱨᱮ ᱭᱟ ᱯᱷᱤᱨ ᱥᱴᱳᱨᱤ ᱨᱮ ᱚᱞ ᱛᱟᱵᱚᱱ ᱯᱮ᱾ ᱢᱚᱛᱞᱚᱵ ᱠᱤ 60 ᱫᱤᱱ ᱨᱮᱭᱟᱜ ᱪᱮᱞᱮᱧᱡᱽ ᱢᱮᱱᱟᱜ ᱛᱤᱧᱟᱹ, ᱛᱮᱦᱮᱧ 27 ᱭᱟ 26 ᱴᱤ ᱵᱷᱤᱰᱤᱭᱳ ᱜᱮ ᱦᱩᱭᱩᱜ ᱠᱟᱱᱟ, ᱛᱚ ᱟᱨᱦᱚᱸ ᱟᱹᱰᱤ ᱜᱟᱱ ᱜᱮ ᱵᱟᱹᱠᱤ ᱢᱮᱱᱟᱜᱼᱟ, ᱚᱱᱟ ᱦᱟᱯ ᱜᱮᱵᱚᱱ ᱥᱮᱴᱮᱨ ᱠᱟᱜᱼᱟ᱾ ᱛᱚ ᱠᱤᱪᱷᱩ ᱢᱟ ᱠᱤᱪᱷᱩ ᱵᱷᱤᱰᱤᱭᱳ ᱰᱟᱞᱟᱣ ᱜᱮ ᱦᱩᱭᱩᱜᱼᱟ, ᱛᱚ ᱚᱱᱟ ᱠᱷᱟᱹᱛᱤᱨ ᱛᱮ ᱱᱚᱣᱟ ᱠᱚ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱛᱟᱵᱚᱱ ᱯᱮ, ᱛᱚᱵᱮ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾